ᱠᱚᱞᱮᱡᱽ ᱫᱮᱣᱜᱷᱚᱨ ᱴᱟᱺᱰᱤ ᱨᱮ ᱡᱟᱦᱟᱸ ᱛᱤᱦᱤᱧ ᱫᱤᱥᱚᱢ ᱵᱟᱹᱭᱥᱤ ᱯᱮ ᱦᱩᱭ ᱦᱚᱪᱚ ᱠᱮᱫ ᱛᱟᱵᱚᱱᱟ, ᱢᱩᱠ ᱩᱫᱽᱫᱮᱥ ᱪᱮᱫ ᱛᱟᱦᱮᱸ ᱠᱟᱱᱟ ᱫᱤᱥᱚᱢ ᱵᱟᱹᱭᱥᱤ ᱯᱤᱪᱷᱤ? ᱛᱮᱦᱮᱧᱟᱜ ᱱᱚᱣᱟ ᱫᱤᱥᱚᱢ ᱵᱟᱹᱭᱥᱤ ᱨᱮᱭᱟᱜ ᱢᱩᱠ ᱩᱫᱽᱫᱮᱥ ᱫᱚ ᱛᱟᱦᱮᱸ ᱠᱟᱱᱟ, ᱚᱠᱟ ᱵᱟᱹᱵᱩᱰᱤ ᱨᱮᱭᱟᱜ ᱡᱟᱭᱜᱟ, 50 ᱮᱠᱚᱨ ᱡᱟᱭᱜᱟ ᱛᱮᱦᱮᱧ ᱠᱳᱢᱯᱟᱱᱤ ᱣᱟᱞᱟ ᱠᱚ ᱢᱮᱱᱫᱟ ᱠᱚ ᱚᱫᱷᱤᱜᱨᱚᱦᱚᱱ ᱟᱠᱟᱫᱟ᱾ ᱟᱨ ᱱᱚᱣᱟ ᱞᱟᱦᱟᱨᱮ ᱢᱤᱫ ᱢᱤᱴᱤᱝ ᱦᱩᱭ ᱞᱮᱱᱟ ᱟᱛᱳ ᱨᱮ᱾ ᱩᱱ ᱨᱮᱦᱚᱸ ᱫᱤᱥᱚᱢ ᱦᱚᱲ ᱠᱚ ᱡᱟᱨᱣᱟ ᱞᱮᱱᱟ ᱟᱨ ᱩᱱ ᱨᱮᱜᱮ ᱛᱮᱦᱮᱧᱟᱜ ᱫᱤᱱ ᱫᱚ ᱱᱮᱸᱰᱟ ᱞᱮᱱᱟ ᱡᱮ ᱛᱮᱦᱮᱧ ᱫᱚ ᱫᱮᱣᱜᱷᱚᱨ ᱨᱮ ᱵᱚᱞᱮ ᱢᱟᱨᱟᱝ ᱢᱤᱴᱤᱝ ᱦᱩᱭᱩᱜᱼᱟ, ᱨᱮᱞᱤ ᱦᱚᱸ ᱦᱩᱭᱩᱜᱼᱟ᱾ ᱨᱮᱞᱤ ᱨᱮ ᱦᱟᱞᱟᱝᱠᱤ ᱯᱟᱨᱢᱤᱥᱚᱱ ᱵᱟᱠᱚ ᱮᱢ ᱞᱮᱱᱟ, ᱨᱮᱞᱤ ᱫᱚ ᱵᱟᱝ ᱦᱩᱭ ᱞᱮᱱᱟ᱾ ᱟᱫᱚ ᱢᱮᱱ ᱢᱩᱫᱽᱫᱟ ᱫᱚ ᱢᱮᱱᱟᱜᱼᱟ ᱡᱚᱢᱤ ᱨᱮᱭᱟᱜ᱾ ᱠᱳᱢᱯᱟᱱᱤᱭᱟᱜ ᱢᱮᱱ ᱠᱟᱱᱟ ᱥᱮ ᱯᱨᱚᱥᱟᱥᱚᱱᱟᱜ ᱢᱮᱱ ᱠᱟᱱᱟ ᱡᱮ ᱱᱚᱣᱟ ᱡᱟᱭᱜᱟ ᱫᱚ 50 ᱵᱚᱪᱷᱚᱨ ᱞᱟᱦᱟ ᱞᱮ ᱚᱫᱷᱤᱜᱨᱚᱦᱚᱱ ᱟᱠᱟᱫᱟ᱾ ᱟᱫᱚ ᱢᱤᱫ ᱜᱷᱟᱹᱲᱤ ᱞᱟᱹᱜᱤᱫ ᱤᱧ ᱢᱮᱱᱟ ᱡᱮᱢ ᱚᱫᱷᱤᱜᱨᱚᱦᱚᱱ ᱠᱮᱫᱟ, ᱢᱮᱱᱠᱷᱟᱱ ᱚᱫᱷᱤᱜᱨᱚᱦᱚᱱ ᱠᱟᱛᱮ ᱱᱤᱛ ᱦᱟᱹᱵᱤᱡ ᱚᱱᱟ ᱡᱟᱭᱜᱟ ᱨᱮ ᱪᱮᱫ ᱦᱚᱸ ᱠᱟᱹᱢᱤ ᱵᱟᱝ ᱦᱩᱭ ᱞᱮᱱᱟ᱾ 2013 ᱨᱮᱭᱟᱜ ᱱᱤᱭᱚᱢ ᱞᱮᱠᱟᱛᱮ ᱡᱮ ᱚᱠᱚᱭ, ᱪᱟᱦᱮ ᱫᱚ ᱥᱚᱨᱠᱟᱨ ᱦᱳ, ᱪᱟᱦᱮ ᱡᱟᱦᱟᱸᱭ ᱠᱳᱢᱯᱟᱱᱤ ᱦᱳ, ᱡᱩᱢᱤ ᱡᱩᱫᱤ ᱚᱫᱷᱤᱜᱨᱚᱦᱚᱱᱮᱫ ᱠᱟᱱ ᱠᱷᱟᱱ, ᱛᱚ 5 ᱵᱚᱪᱷᱚᱨ ᱵᱷᱤᱛᱨᱤ ᱛᱮ ᱚᱸᱰᱮ ᱠᱟᱹᱢᱤ ᱮᱦᱚᱵ ᱦᱩᱭᱩᱜ ᱛᱟᱭᱟ, ᱟᱨ ᱵᱟᱝᱠᱷᱟᱱ ᱫᱚ ᱚᱱᱟ ᱫᱚ ᱚᱫᱷᱤᱜᱨᱚᱦᱚᱱ ᱫᱚ ᱚᱸᱰᱮ ᱫᱚ ᱥᱚᱛᱚ ᱪᱟᱵᱟᱭᱮᱱᱟ᱾ ᱟᱨ ᱡᱩᱫᱤ ᱠᱚᱢᱯᱮᱱᱥᱮᱥᱚᱱ ᱡᱚᱢᱤ ᱨᱮᱭᱟᱜ ᱮᱢ ᱟᱠᱟᱣᱟᱫ ᱠᱚ ᱨᱮᱦᱚᱸ, ᱚᱱᱟ ᱠᱚᱢᱯᱮᱱᱥᱮᱥᱚᱱ ᱦᱚᱸ ᱣᱟᱯᱟᱥ ᱫᱚ ᱵᱟᱝ ᱦᱩᱭᱩᱜᱼᱟ᱾ ᱥᱚᱛᱚ ᱚᱱᱟ ᱡᱟᱭᱜᱟ ᱫᱚ ᱟᱨᱦᱚᱸ ᱨᱚᱭᱮᱛᱟᱜ ᱡᱟᱭᱜᱟ ᱦᱟᱛ ᱨᱮ ᱪᱟᱞᱟᱜᱼᱟ᱾ ᱟᱪᱪᱷᱟ, ᱱᱚᱰᱮ ᱢᱟ SPT act ᱠᱟᱹᱱᱩᱱ ᱢᱮᱱᱟᱜ ᱠᱟᱫᱟ, ᱛᱚ ᱚᱫᱷᱤᱜᱨᱚᱦᱚᱱ ᱫᱚ ᱚᱠᱟ ᱞᱮᱠᱟ? ᱥᱟᱣᱟᱞ ᱜᱮ ᱵᱟᱹᱱᱩᱜᱼᱟ᱾ ᱟᱨ ᱤᱧ ᱢᱮᱱᱫᱟ, ᱡᱩᱫᱤ ᱚᱫᱷᱤᱜᱨᱚᱦᱚᱱᱮᱫ ᱠᱟᱱ ᱠᱷᱟᱱᱮᱢ, ᱩᱱᱟᱹᱜ ᱜᱮ ᱡᱟᱹᱨᱩᱲ ᱟᱠᱟᱣᱟᱫ ᱢᱮᱠᱷᱟᱱ, ᱛᱚ ᱟᱯ ᱱᱚᱰᱮ ᱫᱮᱣᱜᱷᱚᱨ ᱡᱤᱞᱟ ᱨᱮ ᱥᱮ ᱟᱨ ᱮᱴᱟᱜ ᱡᱟᱭᱜᱟ ᱨᱮ ᱟᱹᱰᱤ ᱰᱷᱮᱨ ᱵᱚᱧᱡᱚᱨ ᱵᱷᱩᱢᱤ ᱯᱟᱲᱟ ᱦᱩᱣᱟ ᱢᱮᱱᱟᱜᱼᱟ᱾ ᱟᱯ ᱩᱥᱠᱳ ᱠᱟᱨᱳ᱾ ᱛᱮᱦᱮᱧ ᱨᱟᱭᱚᱛᱤ ᱞᱮᱱᱰ, ᱚᱠᱟᱨᱮ ᱟᱹᱫᱤᱵᱟᱹᱥᱤ ᱥᱩᱨᱩ ᱠᱷᱚᱡ ᱠᱚ ᱠᱩᱴᱟᱹᱢ ᱴᱟᱺᱰᱤ ᱠᱮᱫᱟ, ᱠᱷᱮᱛ ᱵᱟᱹᱫᱽ ᱠᱚ ᱵᱮᱱᱟᱣ ᱠᱮᱫᱟ, ᱚᱱᱟ ᱨᱮᱭᱟᱜ ᱛᱮᱦᱮᱧ ᱠᱚ ᱡᱳᱨ ᱮᱫᱟ, ᱟᱵᱟᱫ ᱮᱫᱟ ᱠᱚ, ᱟᱨ ᱛᱮᱦᱮᱧ ᱩᱱᱠᱩᱣᱟᱜ ᱡᱤᱱᱫᱮᱜᱤ ᱪᱟᱞᱟᱜ ᱠᱟᱱᱟ ᱚᱱᱟ ᱨᱮ᱾ ᱟᱨ ᱛᱮᱦᱮᱧ ᱚᱱᱟ ᱡᱟᱭᱜᱟ ᱨᱮ ᱟᱵᱚ ᱚᱫᱷᱤᱜᱨᱚᱦᱚᱱ, ᱚᱠᱟ ᱛᱮᱠᱚ ᱪᱟᱞᱟᱜᱼᱟ ᱟᱹᱫᱤᱵᱟᱹᱥᱤ? ᱟᱫᱚ ᱱᱚᱣᱟ ᱨᱮᱭᱟᱜ ᱵᱤᱨᱳᱫᱷ ᱠᱟᱱᱟ᱾ ᱟᱫᱚ ᱱᱚᱣᱟ ᱤᱭᱟᱹᱛᱮ ᱛᱮᱦᱮᱧ ᱫᱚ ᱡᱚᱵᱚᱨᱡᱚᱥᱛ ᱵᱤᱨᱳᱫᱷ ᱦᱩᱭᱱᱟ ᱡᱮ ᱛᱮᱦᱮᱧ ᱫᱚ ᱯᱩᱨᱟᱹ ᱥᱚᱨᱠᱟᱨ ᱮᱜᱮᱱᱥᱴ ᱨᱮ ᱟᱭᱢᱟ ᱠᱟᱛᱷᱟ ᱨᱚᱲ ᱦᱩᱭᱮᱱᱟ᱾ ᱦᱟᱞᱟᱝᱠᱤ ᱱᱚᱣᱟ ᱫᱚ ᱡᱟᱦᱟᱱ ᱯᱚᱞᱤᱴᱤᱠᱟᱞ ᱢᱚᱧᱪ ᱫᱚ ᱵᱟᱝ ᱠᱟᱱᱟ᱾ ᱢᱮᱱᱠᱷᱟᱱ ᱟᱹᱠᱷᱤᱨ ᱨᱚᱨᱚᱲ ᱦᱩᱭᱩᱜ ᱠᱟᱱᱟ, ᱵᱷᱟᱹᱭ, ᱟᱢ ᱫᱚ ᱥᱚᱨᱠᱟᱨ ᱜᱮ ᱛᱷᱚᱨ ᱵᱟᱧᱪᱟᱣ ᱢᱮᱭᱟ᱾ ᱟᱫᱚ ᱱᱚᱣᱟ ᱟᱵᱚᱣᱟᱜ ᱥᱚᱨᱠᱟᱨ ᱨᱮ ᱟᱵᱚᱨᱮᱱ ᱢᱩᱠᱷᱭᱚᱢᱚᱱᱛᱨᱤ, ᱦᱚᱲ ᱢᱩᱠᱷᱭᱚᱢᱚᱱᱛᱨᱤ, ᱟᱨ ᱱᱚᱰᱮ ᱩᱱᱟᱹᱜ ᱩᱱᱟᱹᱜ ᱦᱚᱲ MLA ᱢᱮᱱᱟᱜ ᱠᱚᱣᱟ, ᱦᱚᱲ MP ᱢᱮᱱᱟᱜ ᱠᱚᱣᱟ, ᱢᱮᱱᱠᱷᱟᱱ ᱛᱮᱦᱮᱧ ᱱᱚᱰᱮ ᱠᱚ ᱫᱟᱞ ᱠᱮᱫ ᱠᱚᱣᱟ, ᱟᱭᱳ ᱦᱚᱲ ᱠᱚ ᱫᱟᱞ ᱠᱮᱫ ᱠᱚᱣᱟ, ᱚᱱᱟ ᱦᱚᱸ ᱞᱮᱰᱤᱡᱽ ᱯᱷᱳᱨᱥ ᱫᱚ ᱵᱟᱝ, ᱡᱮᱱᱴᱥ ᱯᱷᱳᱨᱥ᱾ ᱡᱮᱱᱴᱥ ᱯᱷᱳᱨᱥ ᱠᱚ ᱫᱟᱞ ᱠᱮᱫ ᱠᱚᱣᱟ᱾ ᱟᱪᱪᱷᱟ᱾ ᱛᱤᱱᱟᱹᱜ ᱵᱷᱟᱵᱽᱱᱟ ᱨᱮᱭᱟᱜ ᱠᱟᱛᱷᱟ ᱠᱟᱱᱟ᱾ ᱟᱫᱚ ᱛᱮᱦᱮᱧ ᱟᱵᱚᱣᱟᱜ ᱡᱟᱭᱜᱟ ᱨᱮᱜᱮ ᱟᱵᱚ ᱜᱮᱠᱚ ᱫᱟᱞ ᱵᱚᱱᱟ, ᱱᱚᱣᱟ ᱮᱠᱴ ᱨᱮᱭᱟᱜ ᱩᱞᱞᱚᱝᱜᱷᱚᱱ ᱦᱩᱭᱩᱜ ᱠᱟᱱᱟ᱾ ᱟᱹᱠᱷᱤᱨ ᱥᱚᱨᱠᱟᱨ ᱤᱥᱠᱟ ᱢᱚᱛᱞᱚᱵ ᱟᱲᱟᱜ ᱟᱠᱟᱫ ᱠᱚᱣᱟ ᱱᱩᱠᱩ ᱫᱚ᱾ ᱛᱮᱦᱮᱧ ᱱᱚᱰᱮ SDO ᱵᱟᱭ ᱵᱩᱡᱷᱟᱹᱣ ᱫᱟᱲᱮᱭᱟᱜ ᱠᱟᱱᱟ ᱡᱮ SPTR ᱪᱮᱫ ᱠᱟᱱᱟ ᱢᱮᱱᱛᱮ, DC ᱵᱟᱭ ᱵᱩᱡᱷᱟᱹᱣ ᱫᱟᱲᱮᱭᱟᱜ ᱠᱟᱱᱟ ᱱᱚᱰᱮ SPTR ᱪᱮᱫ ᱠᱟᱱᱟ ᱢᱮᱱᱛᱮ᱾ ᱢᱮᱱᱠᱷᱟᱱ ᱱᱚᱣᱟ ᱛᱟᱦᱮᱱ ᱛᱩᱞᱩᱡ, ᱱᱩᱱᱟᱹᱜ ᱠᱮᱴᱮᱡ ᱛᱟᱦᱮᱱ ᱛᱩᱞᱩᱡ᱾ SDO ᱟᱨ DC ᱫᱚ ᱥᱚᱨᱠᱟᱨ ᱠᱷᱚᱱ ᱞᱟᱹᱴᱩ ᱫᱚ ᱵᱟᱹᱱᱩᱭᱟ ᱱᱩᱭ ᱫᱚ? ᱥᱟᱣᱟᱞ ᱜᱮ ᱵᱟᱹᱱᱩᱜᱼᱟ᱾ ᱟᱨᱮ, ᱱᱩᱠᱩ ᱫᱚᱠᱚ ᱱᱚᱠᱟᱨ ᱠᱟᱱᱟ ᱥᱮ, ᱯᱟᱵᱽᱞᱤᱠ ᱨᱮᱱ ᱱᱚᱠᱟᱨ ᱠᱟᱱᱟ ᱠᱚ᱾ ᱟᱫᱚ ᱛᱮᱦᱮᱧ ᱫᱚ ᱱᱩᱠᱩ ᱫᱚ ᱵᱟᱧᱪᱟᱣ, ᱟᱹᱫᱤᱵᱟᱹᱥᱤ ᱵᱟᱧᱪᱟᱣ ᱨᱮᱭᱟᱜ ᱢᱚᱠᱥᱚᱫ ᱫᱚ ᱱᱩᱠᱩᱣᱟᱜ ᱫᱤᱢᱟᱜᱽ ᱨᱮᱫᱚ ᱵᱟᱹᱱᱩᱜᱼᱟ᱾ ᱱᱩᱠᱩ ᱫᱚ ᱠᱟᱱᱟ ᱢᱤᱫ ᱞᱮᱠᱟᱛᱮ ᱥᱚᱢᱟᱡᱽ, ᱢᱤᱫ ᱞᱮᱠᱟᱛᱮ ᱵᱩᱡᱷᱟᱹᱣ ᱢᱮ, ᱱᱩᱠᱩ ᱫᱚ ᱯᱩᱨᱟᱹ ᱫᱟᱞᱟᱞ ᱠᱚ ᱵᱮᱱᱟᱣ ᱠᱟᱱᱟ᱾ ᱠᱳᱢᱯᱟᱱᱤ ᱨᱮ ᱫᱟᱞᱟᱞ ᱠᱚ ᱵᱮᱱᱟᱣ ᱠᱟᱱᱟ᱾ ᱟᱨ ᱵᱷᱟᱵᱽᱱᱟ ᱨᱮᱭᱟᱜ ᱠᱟᱛᱷᱟ ᱥᱟᱨ, ᱛᱤᱦᱤᱧ ᱟᱯᱮ ᱫᱤᱥᱚᱢ ᱵᱟᱹᱭᱥᱤ ᱠᱮᱫ ᱛᱟᱵᱚᱱᱟ, ᱟᱨ ᱡᱟᱦᱟᱸ ᱥᱯᱤᱪ ᱦᱚᱸᱢ ᱮᱢ ᱠᱮᱜᱼᱟ ᱠᱤ 2 ᱢᱟᱹᱦᱱᱟᱹ ᱠᱟ ᱥᱚᱢᱚᱭ ᱞᱮ ᱮᱢᱟ ᱯᱮ ᱠᱟᱱᱟ, ᱯᱨᱚᱥᱟᱥᱚᱱ ᱮᱠᱫᱚᱢ, ᱮᱠᱫᱚᱢ, ᱮᱠᱫᱚᱢ᱾ ᱪᱮᱫ ᱵᱟᱠᱚ ᱠᱟᱹᱢᱤ ᱞᱮᱠᱷᱟᱡ ᱮᱥᱠᱮ ᱪᱮᱫ ᱯᱮ ᱪᱤᱠᱟ ᱫᱚ ᱢᱮᱱᱫᱟ? 2 ᱢᱟᱹᱦᱱᱟᱹ ᱵᱟᱫ ᱫᱚ ᱯᱷᱤᱨ ᱟᱨᱦᱚᱸ ᱡᱚᱱᱛᱟᱱᱛᱨᱤᱠ ᱛᱚᱨᱤᱠᱟ ᱛᱮ ᱟᱱᱫᱳᱞᱚᱱ ᱦᱩᱭᱩᱜᱼᱟ, ᱞᱟᱹᱲᱦᱟᱹᱭ ᱦᱩᱭᱩᱜᱼᱟ᱾ ᱟᱪᱪᱷᱟ, ᱢᱩᱠ ᱢᱩᱫᱽᱫᱟ ᱪᱮᱫ ᱛᱟᱦᱮᱸ ᱠᱟᱱᱟ? ᱢᱩᱠ ᱢᱩᱫᱽᱫᱟ ᱫᱚ ᱡᱚᱢᱤᱱ ᱵᱟᱪᱟᱣ᱾ ᱵᱟᱥ᱾ ᱟᱨ ᱱᱤᱭᱩ ᱥᱚᱨᱠᱟᱨ ᱛᱮᱦᱮᱧ ᱠᱷᱟᱥ ᱠᱚᱨᱤ ᱠᱮ ᱡᱚᱞ ᱡᱚᱝᱜᱚᱞ ᱡᱚᱢᱤᱱ ᱦᱟᱢᱟᱨᱟ ᱦᱟᱭ᱾ ᱛᱮᱦᱮᱧ ᱱᱚᱣᱟ ᱢᱮᱱ ᱠᱟᱛᱮ ᱦᱚᱲ ᱠᱚ ᱯᱟᱹᱛᱭᱟᱹᱣ ᱞᱮᱫᱟ ᱥᱮ, ᱢᱮᱱᱠᱷᱟᱱ ᱛᱮᱦᱮᱧ ᱟᱵᱚᱣᱟᱜ ᱥᱚᱨᱠᱟᱨ ᱨᱮ ᱟᱵᱚᱣᱟᱜ ᱡᱚᱢᱤ ᱵᱟᱝ ᱵᱟᱧᱪᱟᱜᱼᱟ, ᱟᱵᱚᱣᱟᱜ ᱚᱥᱛᱤᱛᱣ ᱵᱟᱝ ᱵᱟᱧᱪᱟᱜᱼᱟ, ᱛᱚ ᱯᱷᱤᱨ ᱚᱠᱟ ᱨᱮᱵᱚᱱ ᱛᱟᱦᱮᱱᱟ? ᱟᱪᱪᱷᱟ ᱵᱟᱵᱟ, ᱫᱤᱥᱚᱢ ᱵᱟᱹᱭᱥᱤ ᱨᱮᱱᱟᱜ ᱦᱟᱸᱜ ᱯᱨᱚᱥᱟᱥᱚᱱ ᱱᱤᱨᱱᱚᱭ ᱠᱚ ᱢᱟᱱᱟᱣᱟ? ᱢᱟᱱᱟᱣᱟᱭ ᱵᱟᱭ ᱢᱟᱱᱟᱣᱟ, ᱦᱟᱢ ᱥᱟᱦᱤ ᱦᱟᱭ, ᱛᱩᱢᱠᱚ ᱢᱟᱱᱱᱟ ᱯᱟᱲᱮᱜᱟ᱾ ᱵᱟᱭ ᱢᱟᱱᱟᱣ ᱦᱩᱭᱩᱜ ᱛᱟᱢᱟ᱾ ᱡᱚᱵᱚᱨᱡᱚᱥᱛᱤ ᱟᱢ ᱦᱚᱲ ᱱᱚᱰᱮ ᱟᱹᱫᱤᱵᱟᱹᱥᱤ ᱡᱟᱭᱜᱟᱢ ᱠᱮᱯᱪᱟᱨᱟ᱾ 50 ᱥᱟᱞ ᱯᱟᱦᱞᱮ ᱟᱢ ᱫᱚᱢ ᱚᱫᱷᱤᱜᱨᱚᱦᱚᱱ ᱠᱟᱫᱟ, ᱱᱤᱛ ᱮᱢ ᱢᱮᱱᱫᱟ ᱦᱟᱢ ᱭᱟᱦᱟᱸ ᱯᱟᱨ ᱚᱫᱷᱤᱜᱨᱚᱦᱚᱱ ᱠᱤᱭᱮ ᱦᱮᱸ᱾ ᱢᱤᱫᱴᱮᱡ ᱯᱮᱯᱟᱨ ᱵᱟᱠᱚ ᱥᱳ ᱫᱟᱲᱮᱭᱟᱜ ᱠᱟᱱᱟ᱾ ᱥᱚᱨᱚᱢ ᱟᱱᱤ ᱪᱟᱦᱤᱭᱮ᱾ ᱟᱫᱚ ᱱᱚᱣᱟ ᱡᱚᱵᱚᱨᱡᱚᱥᱛᱤ ᱫᱚ ᱵᱟᱝ ᱠᱟᱱᱟ, ᱟᱵᱚ ᱫᱚ ᱱᱤᱭᱚᱢ ᱛᱮ ᱞᱮᱠᱟ ᱵᱚᱱ ᱞᱟᱹᱲᱦᱟᱹᱭ ᱠᱟᱱᱟ᱾ ᱟᱵᱚᱨᱮ ᱢᱤᱫᱴᱮᱡ ᱵᱟᱨᱫᱟᱥ ᱨᱮᱭᱟᱜ ᱥᱚᱠᱛᱤ ᱢᱮᱱᱟᱜᱼᱟ, ᱥᱟᱦᱟᱣ ᱨᱮᱭᱟᱜ ᱥᱚᱠᱛᱤ ᱢᱮᱱᱟᱜᱼᱟ, ᱟᱵᱷᱤ ᱦᱟᱢ ᱞᱳᱜ ᱵᱟᱨᱫᱟᱥ ᱠᱟᱨ ᱨᱟᱦᱮ ᱦᱮᱸ᱾ ᱡᱚᱵ ᱵᱟᱨᱫᱟᱥ ᱟᱯᱮ ᱥᱮ ᱵᱟᱦᱟᱨ ᱦᱳ ᱡᱟᱭᱮᱜᱟ, ᱛᱚ ᱠᱷᱩᱱ ᱛᱚ ᱵᱟᱦᱮᱜᱟ ᱦᱤ᱾ ᱛᱮᱦᱮᱧ ᱱᱚᱰᱮ ᱫᱤᱥᱚᱢ ᱦᱚᱲ ᱤᱧ ᱢᱤᱫᱴᱮᱱ ᱨᱤᱠᱩᱭᱮᱥᱴ ᱟᱠᱚᱣᱟ, ᱡᱮ ᱢᱤᱫᱴᱮᱱ ᱯᱨᱚᱥᱛᱟᱵ ᱤᱧ ᱮᱢ ᱠᱮᱫᱟ ᱡᱮ ᱛᱮᱦᱮᱧ ᱡᱚ ᱯᱮ ᱦᱮᱡ ᱟᱠᱟᱱᱟ ᱱᱚᱰᱮ, ᱡᱚ ᱜᱮ 1 ᱴᱟᱠᱟ, 2 ᱴᱟᱠᱟ, 8 ᱟᱱᱟ ᱡᱚ ᱜᱮ ᱡᱟᱣᱨᱟ ᱯᱮ, ᱱᱚᱣᱟ ᱵᱟᱹᱵᱩᱰᱤ ᱟᱛᱳ ᱨᱮᱱ ᱦᱚᱲ ᱞᱟᱹᱜᱤᱫ ᱯᱩᱨᱟᱹ ᱠᱟ ᱯᱩᱨᱟᱹ ᱟᱜᱼᱥᱟᱨ ᱮᱠᱫᱚᱢ 2 ᱢᱟᱹᱦᱱᱟᱹ ᱵᱷᱤᱛᱨᱤ ᱨᱮ ᱱᱚᱰᱮ ᱠᱚᱢ ᱥᱮ ᱠᱚᱢ 3-4 ᱦᱟᱡᱟᱨ ᱟᱜᱼᱥᱟᱨ ᱱᱚᱰᱮ ᱛᱮᱭᱟᱨ ᱢᱟ᱾ ᱞᱟᱹᱲᱦᱟᱹᱭ ᱦᱩᱭᱩᱜ ᱜᱮᱭᱟ, ᱠᱷᱟᱹᱞᱤ ᱵᱷᱟᱥᱚᱱ ᱠᱟᱛᱮ ᱥᱮ ᱦᱩᱭᱩᱜᱼᱟ? ᱟᱵᱚᱣᱟᱜ ᱥᱚᱨᱠᱟᱨ ᱛᱮᱦᱮᱧ ᱟᱵᱚ ᱵᱟᱵᱚᱱ ᱵᱟᱧᱪᱟᱜᱼᱟ, ᱪᱮᱫ ᱞᱟᱹᱜᱤᱫ ᱡᱤᱣᱮᱫ ᱵᱚᱱ ᱛᱟᱦᱮᱱᱟ? ᱮᱴᱟᱜ ᱩᱯᱟᱹᱭ ᱵᱟᱹᱱᱩᱜᱼᱟ᱾ ᱛᱮᱦᱮᱧ ᱚᱱᱟ ᱤᱭᱟᱹᱛᱮ ᱯᱩᱨᱟᱹ ᱫᱤᱥᱚᱢ ᱦᱚᱲᱮ ᱢᱮᱛᱟ ᱠᱚᱣᱟ᱾ ᱟᱨ ᱱᱤᱭᱟᱹ ᱵᱟᱫ ᱱᱟᱦᱟᱜ ᱟᱨ ᱢᱤᱫᱴᱮᱱ ᱰᱮᱴ ᱛᱟᱭ ᱦᱩᱭᱩᱜᱼᱟ ᱱᱚᱣᱟ ᱢᱟᱹᱡᱷᱤ ᱯᱟᱨᱜᱟᱱᱟ ᱵᱟᱹᱭᱥᱤ ᱥᱮᱫ ᱠᱷᱚᱱ, ᱟᱨ ᱫᱩᱢᱠᱟ ᱨᱮ ᱢᱟᱨᱟᱝ ᱢᱤᱴᱤᱝ ᱦᱩᱭᱩᱜᱼᱟ, ᱟᱨ ᱚᱸᱰᱮ ᱢᱤᱫ ᱫᱚᱢ ᱠᱚᱢᱤᱥᱚᱱᱟᱨ ᱞᱟᱥᱴ ᱨᱮ ᱮᱢᱟ ᱦᱩᱭᱩᱜᱼᱟ᱾ ᱢᱟᱱᱮ ᱱᱚᱣᱟ ᱡᱟᱦᱟᱸ ᱠᱚ ᱚᱫᱷᱤᱜᱨᱚᱦᱚᱱᱮᱫ ᱠᱟᱱ, ᱱᱚᱣᱟ ᱟᱜᱟᱨ ᱠᱚ ᱚᱫᱷᱤᱜᱨᱚᱦᱚᱱ ᱠᱷᱟᱡ ᱦᱚᱸ, ᱦᱮᱸ? ᱦᱮᱸ᱾ ᱟᱪᱪᱷᱟ᱾ ᱯᱩᱨᱟᱹ ᱟᱱᱵᱟᱥᱟ ᱨᱮ ᱟᱨ ᱮᱴᱟᱜ ᱴᱷᱮᱡ ᱦᱚᱸ ᱚᱱᱠᱟ ᱢᱮᱱᱟᱜᱼᱟ ᱥᱮ? ᱟᱪᱪᱷᱟ, ᱱᱤᱛ ᱠᱟᱛᱮ ᱦᱚᱲ ᱢᱟᱠᱚ ᱢᱮᱱᱮᱫ ᱠᱟᱱ ᱡᱟᱦᱟᱸ ᱨᱮᱜᱮ ᱱᱮᱛᱟᱨ ᱫᱚ ᱞᱟᱹᱲᱦᱟᱹᱭ ᱫᱚ ᱵᱚᱞᱮ ᱟᱜ ᱩᱯᱟᱹᱲᱤ ᱥᱮ ᱡᱟᱦᱟᱱᱟᱜ ᱦᱟᱛᱤᱭᱟᱨ ᱛᱮᱫᱚ ᱵᱟᱝ ᱞᱟᱹᱲᱦᱟᱹᱭ ᱦᱩᱭᱩᱜᱼᱟ, ᱱᱮᱛᱟᱨ ᱫᱚ ᱠᱚᱞᱚᱢ ᱠᱚᱯᱤ ᱛᱮ ᱞᱟᱹᱲᱦᱟᱹᱭ ᱦᱩᱭᱩᱜᱼᱟ, ᱠᱚᱞᱚᱢ ᱛᱮ᱾ ᱠᱚᱞᱚᱢ ᱠᱚᱯᱤ ᱛᱮ ᱢᱟᱵᱚᱱ ᱞᱟᱹᱲᱦᱟᱹᱭ ᱠᱟᱱ ᱜᱮ᱾ ᱵᱤᱫᱷᱟᱱ ᱥᱚᱵᱷᱟ ᱨᱮ ᱡᱮ ᱱᱚᱣᱟ ᱠᱟᱛᱷᱟ ᱨᱟᱠᱟᱵ ᱮᱫᱟ, ᱮᱱᱦᱚᱸ ᱢᱩᱠᱷᱭᱚᱢᱚᱱᱛᱨᱤ ᱫᱚ ᱵᱟᱭ ᱫᱤᱥᱟᱹᱭᱮᱫ ᱠᱟᱱᱟ, ᱵᱟᱭ ᱦᱩᱫᱤᱥᱮᱫ ᱠᱟᱱᱟ᱾ ᱦᱮᱸ, ᱡᱮ ᱱᱚᱰᱮ ᱟᱹᱫᱤᱵᱟᱹᱥᱤ ᱡᱟᱭᱜᱟ ᱠᱚᱨᱮ ᱦᱟᱝᱜᱟᱢᱟ ᱦᱩᱭᱩᱜ ᱠᱟᱱᱟ, ᱫᱟᱞ ᱠᱮᱫ ᱠᱚᱣᱟ ᱠᱚ, ᱚᱱᱟ ᱦᱚᱸ ᱵᱤᱫᱷᱟᱱ ᱥᱚᱵᱷᱟ ᱨᱮ ᱨᱟᱠᱟᱵ ᱮᱱᱟ᱾ ᱟᱫᱚ ᱛᱤᱦᱤᱧ ᱵᱟᱵᱚᱱ ᱞᱟᱹᱲᱦᱟᱹᱭ ᱠᱷᱟᱱ ᱮᱴᱟᱜ ᱩᱯᱟᱹᱭ ᱵᱟᱹᱱᱩᱜᱼᱟ᱾ ᱚᱠᱟ ᱟᱥᱨᱟ ᱛᱟᱦᱮᱸ ᱠᱟᱱᱟ, ᱵᱷᱚᱨᱚᱥᱟ ᱛᱟᱦᱮᱸ ᱠᱟᱱᱟ, ᱛᱮᱦᱮᱧ ᱚᱱᱟ ᱪᱟᱵᱟᱭᱮᱱᱟ᱾ ᱛᱮᱦᱮᱧ ᱡᱚᱢᱤ ᱵᱟᱧᱪᱟᱣ ᱞᱟᱹᱜᱤᱫ ᱫᱚ ᱡᱤᱣᱤ ᱟᱞᱟᱭ ᱦᱩᱭᱩᱜ ᱜᱮᱭᱟ᱾ Thank you.